ᱛᱷᱟᱱᱟ ᱵᱟᱞᱟᱭ ᱪᱟᱞᱟᱣ ᱮᱱᱟ, ᱛᱚᱦᱥᱤᱞᱫᱟᱨ ᱮ ᱪᱟᱞᱟᱣ ᱮᱱᱟ, ᱮᱵᱚᱝ ᱢᱟᱭᱤᱠ ᱛᱮ ᱮᱞᱟᱱ ᱥᱚᱴᱚ ᱠᱮᱫᱟ ᱡᱮ ᱯᱚᱧᱪᱚᱢ ᱚᱱᱩᱥᱩᱪᱤ ᱟᱹᱫᱤᱵᱟᱹᱥᱤ ᱮᱞᱟᱠᱟ ᱨᱮ ᱚᱬᱚ ᱟᱹᱫᱤᱵᱟᱹᱥᱤ ᱢᱟᱱᱮ ᱚᱱᱟ ᱠᱷᱟᱹᱛᱤᱨ ᱛᱮ ᱱᱚᱣᱟ ᱚᱫᱷᱤᱠᱟᱨ ᱮ ᱮᱢ ᱟᱠᱟᱫᱼᱟ᱾ ᱚᱸᱰᱮ ᱠᱷᱚᱱ ᱠᱩᱞᱤ ᱠᱟᱛᱮ ᱮᱱᱟ ᱟᱹᱵᱤᱱ ᱱᱚᱣᱟ ᱵᱷᱤᱛᱤᱨ ᱵᱤᱱ ᱵᱚᱞᱚᱱᱟ, ᱚᱬᱚ ᱟᱹᱫᱤᱵᱟᱹᱥᱤ ᱡᱟᱦᱟᱸᱭ ᱠᱚ ᱢᱮᱛᱟ ᱠᱚ ᱠᱟᱱᱟ, ᱟᱹᱫᱤᱵᱟᱹᱥᱤ ᱫᱚ ᱵᱟᱝ᱾ ᱛᱮᱦᱮᱧ ᱱᱚᱣᱟ ᱞᱮᱠᱟᱱ ᱵᱮᱵᱚᱥᱛᱷᱟ, ᱞᱟᱠᱷᱯᱚᱛᱤ ᱠᱤ ᱠᱳᱴᱤᱯᱚᱛᱤ ᱦᱚᱯᱚᱱ ᱦᱚᱸ ᱴᱷᱮᱱ ᱦᱚᱸ ᱩᱱᱟᱹᱝ ᱥᱚᱢᱯᱚᱛᱤ ᱵᱟᱹᱱᱩᱜ ᱟᱹᱱᱤᱡ, ᱩᱱᱟᱹᱝ ᱥᱚᱢᱯᱚᱛᱤ ᱥᱚᱝᱵᱤᱫᱷᱟᱱ ᱢᱟᱱᱮ ᱵᱷᱟᱨᱚᱛ ᱥᱚᱨᱠᱟᱨ ᱟᱵᱚᱭ ᱮᱢ ᱟᱠᱟᱫ ᱵᱚᱱᱟ᱾ ᱛᱮᱦᱮᱧ ᱱᱮᱦᱚᱨ ᱛᱟᱦᱮᱱ ᱠᱟᱱᱟ, ᱟᱹᱵᱤᱱ ᱢᱤᱫᱴᱟᱝ ᱛᱮᱦᱮᱧ ᱡᱩᱫᱤ ᱵᱤᱱ ᱯᱮᱥᱟ ᱜᱨᱟᱢ ᱥᱚᱵᱷᱟ ᱟᱠᱟᱫ, ᱱᱚᱣᱟ ᱨᱮᱭᱟᱜ ᱠᱟᱛᱷᱟ ᱟᱯᱮ ᱛᱩᱞᱟᱹ ᱡᱚᱠᱷᱟ ᱤᱫᱤ ᱯᱮ, ᱟᱹᱞᱤᱧ ᱪᱮᱞᱮᱧᱡᱽ ᱠᱟᱛᱮ ᱞᱤᱧ ᱪᱟᱞᱟᱜ ᱠᱟᱱᱟ᱾ ᱱᱚᱣᱟ ᱠᱟᱛᱷᱟ ᱱᱟᱜᱽᱯᱟᱞ ᱢᱮᱱᱛᱮ ᱡᱚᱜᱚᱱᱱᱟᱛᱷ ᱨᱮᱭᱟᱜ ᱱᱟᱜᱽᱯᱟᱞ, ᱩᱫᱽᱲᱟ ᱱᱟᱜᱽᱯᱟᱞ ᱞᱮᱠᱟᱱ ᱠᱟᱛᱷᱟ ᱨᱮ ᱢᱤᱫ ᱯᱚᱫᱮ ᱢᱮᱱ ᱞᱮᱫᱟ, ᱩᱱᱤ ᱮᱴᱨᱚᱥᱤᱴᱤ ᱨᱮ ᱵᱩᱠ ᱮᱱᱟᱭ᱾ ᱥᱚᱨᱠᱟᱨ ᱵᱤᱱ ᱠᱚᱭᱟ, ᱪᱮᱫ ᱛᱮᱵᱤᱱ ᱠᱚᱭᱟ? ᱥᱟᱢᱵᱤᱫᱷᱟᱱᱤᱠ ᱵᱮᱵᱚᱥᱛᱷᱟ ᱵᱮᱜᱚᱨ ᱮᱴᱟᱜ ᱵᱮᱵᱚᱥᱛᱷᱟ ᱛᱮ ᱮᱢᱚᱜ ᱫᱚ ᱥᱚᱢᱵᱷᱚᱵ ᱫᱚ ᱵᱟᱝ ᱠᱟᱱᱟ᱾ ᱥᱚᱨᱠᱟᱨ ᱫᱚ ᱩᱱᱟᱹᱜ ᱵᱚᱠᱟ ᱫᱚ ᱵᱟᱝ ᱠᱟᱱᱟ᱾ ᱛᱮᱱᱩ ᱚᱠᱟ ᱥᱟᱢᱵᱤᱫᱷᱟᱱ ᱨᱮ ᱚᱫᱷᱤᱠᱟᱨ ᱢᱮᱱᱟᱜᱼᱟ, ᱚᱱᱟ ᱥᱟᱢᱵᱤᱫᱷᱟᱱ ᱨᱮ ᱚᱫᱷᱤᱠᱟᱨ ᱚᱱᱩᱪᱷᱮᱫ, ᱚᱱᱟ ᱟᱨᱴᱤᱠᱟᱞ ᱱᱚᱢᱵᱚᱨ ᱛᱮ ᱡᱩᱫᱤ ᱵᱤᱱ ᱠᱚᱭᱟ, ᱩᱱᱤ ᱡᱚᱵᱚᱨᱫᱚᱥᱛᱚᱜᱼᱟᱭ᱾ ᱱᱚᱣᱟ ᱨᱮᱭᱟᱜ ᱦᱩᱰᱤᱧ ᱫᱟᱹᱭᱠᱟᱹ ᱞᱤᱧ ᱮᱢᱟ ᱵᱤᱱᱟ᱾ ᱟᱹᱞᱤᱧ ᱡᱮᱛᱮ ᱵᱮᱞᱮ ᱞᱤᱧ ᱪᱟᱞᱟᱣᱮᱱᱟ ᱠᱚᱞᱮᱠᱴᱚᱨ ᱴᱷᱮᱱ, ᱢᱚᱭᱩᱨᱵᱷᱚᱸᱡᱽ ᱠᱚᱞᱮᱠᱴᱚᱨ ᱴᱷᱮᱱ ᱡᱮᱛᱮ ᱵᱮᱞᱮ ᱞᱤᱧ ᱪᱟᱞᱟᱣᱮᱱᱟ ᱡᱮ ᱤᱞᱮᱠᱥᱚᱱ ᱵᱟᱝ ᱦᱩᱭᱩᱜᱼᱟ, 243 M ᱨᱮ ᱢᱮᱱᱟᱜᱼᱟ, ᱯᱚᱧᱪᱟᱭᱮᱛ ᱨᱮ ᱤᱞᱮᱠᱥᱚᱱ ᱵᱟᱝ ᱦᱩᱭ ᱫᱟᱲᱮᱭᱟᱜᱼᱟ, 243 ZC ᱨᱮ ᱢᱮᱱᱟᱜᱼᱟ, ᱥᱚᱝᱵᱤᱫᱷᱟᱱ ᱨᱮᱭᱟᱜ ᱵᱮᱵᱚᱥᱛᱷᱟ ᱯᱚᱧᱪᱚᱢ ᱥᱤᱰᱩᱞ ᱨᱮ NAC ᱠᱤ ᱚᱠᱟᱨᱮ ᱡᱮ ᱯᱳᱣᱨᱚᱯᱟᱞᱤᱠᱟ ᱱᱤᱨᱵᱟᱪᱚᱱ ᱵᱟᱭ ᱦᱩᱭ ᱫᱟᱲᱮᱭᱟᱜᱼᱟ᱾ ᱚᱱᱟ ᱤᱫᱤ ᱠᱟᱛᱮ ᱡᱚᱜᱚᱱᱱᱟᱛᱷ ᱯᱟᱦᱴᱟ ᱠᱷᱚᱱ ᱞᱤᱧ ᱪᱟᱞᱟᱣ ᱞᱮᱱ ᱛᱟᱦᱮᱸᱫ᱾ ᱮᱵᱮ ᱢᱤᱪᱷᱟᱹ ᱮᱵᱮ ᱥᱚᱛᱚ ᱱᱚᱣᱟ ᱞᱮᱠᱟᱱ ᱠᱟᱛᱷᱟ ᱰᱟᱭᱨᱮᱠᱴ ᱠᱚᱞᱮᱠᱴᱚᱨ ᱞᱤᱧ ᱢᱮᱛᱟᱭ ᱠᱟᱱ ᱛᱟᱦᱮᱸᱫ, ᱟᱹᱵᱤᱱ ᱥᱮᱱᱥᱟᱥ ᱵᱟᱝ ᱦᱩᱭ ᱟᱠᱟᱱᱟ, ᱱᱚᱰᱮ ᱨᱤᱡᱟᱨᱵᱷᱮᱥᱚᱱ ᱠᱮ ᱱᱚᱰᱮ ᱥᱚᱝᱨᱚᱠᱷᱚᱱ ᱵᱮᱵᱚᱥᱛᱷᱟ ᱪᱮᱫ ᱞᱮᱠᱟ ᱨᱮᱵᱤᱱ ᱠᱚᱨᱟᱣ ᱠᱮᱜᱼᱟ? ᱛᱚ ᱦᱩᱭᱛᱚ ᱚᱱᱟ ᱤᱫᱤ ᱠᱟᱛᱮ ᱠᱤ ᱠᱳᱱᱳᱥᱤ ᱠᱟᱨᱚᱱ ᱤᱫᱤ ᱠᱟᱛᱮ ᱥᱩᱯᱨᱤᱢ ᱠᱳᱨᱴ ᱱᱤᱛᱚᱜ ᱫᱩᱥᱨᱟᱹᱭ ᱨᱟᱭ ᱟᱠᱟᱜᱼᱟ, ᱟᱨ ᱞᱟᱹᱠᱛᱤ ᱦᱩᱭᱩᱜ ᱢᱮᱱᱠᱷᱟᱱ ST ᱦᱚᱸ ᱜᱟᱯᱟ ᱚᱪᱚᱜᱚᱜᱼᱟ᱾ ᱛᱮᱱᱩ ᱚᱱᱟ ᱤᱫᱤ ᱠᱟᱛᱮ ᱡᱩᱫᱤ ᱯᱮᱥᱟ ᱠᱟᱹᱱᱩᱱ ᱵᱟᱹᱵᱤᱱ ᱧᱮᱞᱮᱜᱼᱟ, 25 ᱵᱚᱨᱥᱚ ᱵᱤᱛᱟᱹᱣᱮᱱᱟ,